ᱜᱮᱭ ᱥᱮᱨᱮᱧ ᱠᱮᱫ ᱛᱟᱵᱚᱱᱟ᱾ ᱟᱭᱢᱟ ᱟᱹᱰᱤ ᱨᱟᱹᱥᱠᱟᱹ ᱟᱹᱭᱠᱟᱹᱣ ᱫᱟ᱾ ᱮ ᱜᱚᱜᱚ ᱨᱟᱭᱵᱟᱨᱤ ᱛᱟᱠᱚ ᱦᱮᱡ ᱟᱠᱟᱱᱟᱭ ᱦᱚ ᱠᱩᱢᱟᱹᱝ ᱵᱟᱞᱟ᱾ ᱟᱨ ᱱᱚᱣᱟ ᱫᱚᱭ ᱥᱮᱨᱮᱧ ᱠᱟᱫ ᱛᱟᱵᱚᱱᱟ ᱵᱚᱵᱤᱛᱟ ᱢᱩᱨᱢᱩ᱾ ᱚᱠᱚᱭᱟᱜ ᱩᱱᱤ ᱨᱟᱹᱲ ᱫᱚ ᱟᱹᱰᱤ ᱢᱚᱡᱽ ᱜᱮᱛᱟᱭᱟ ᱟᱨ ᱟᱞᱮᱭᱟᱜ ᱜᱨᱩᱯ ᱨᱮᱱ ᱠᱟᱱ ᱜᱮᱭᱟᱭ, ᱟᱹᱰᱤ ᱢᱚᱡᱽ ᱥᱮᱨᱮᱧᱤᱡ ᱦᱚᱲ ᱠᱟᱱᱟᱭ᱾ ᱩᱱᱤ ᱜᱮ ᱱᱚᱣᱟ ᱥᱮᱨᱮᱧ ᱮ ᱵᱮᱱᱟᱣ ᱠᱟᱫᱟ ᱥᱴᱤᱯᱷᱟᱱ ᱴᱩᱰᱩ ᱥᱚᱸᱜᱮ ᱛᱮ᱾ ᱟᱫᱚ ᱟᱹᱰᱤ ᱠᱟᱡᱟᱠ ᱥᱟᱨᱦᱟᱣ ᱤᱧ ᱮᱢᱟᱭ ᱠᱟᱱᱟ᱾ ᱟᱨ ᱚᱱᱟ ᱠᱷᱚᱡ ᱜᱮ ᱤᱧᱟᱹᱜ ᱦᱟᱺᱰᱤ ᱫᱤᱯᱤᱞ ᱵᱟᱫ ᱠᱟᱢᱵᱮᱠ ᱫᱚ ᱚᱱᱟ ᱠᱷᱚᱡ ᱜᱮ ᱦᱩᱭ ᱠᱟᱱᱟ᱾ ᱚᱱᱟ ᱠᱷᱚᱡ ᱜᱮ ᱤᱧ ᱱᱤᱛᱚᱜ ᱤᱭᱩᱴᱤᱭᱩᱵ ᱨᱮᱠᱚ ᱧᱮᱞᱮᱧ ᱠᱟᱱ, ᱤᱱᱟᱹ ᱦᱟᱺᱰᱤ ᱫᱤᱯᱤᱞ ᱵᱟᱫ ᱫᱚ ᱱᱚᱣᱟ ᱠᱩᱢᱟᱹᱝ ᱵᱟᱞᱟ ᱠᱟᱱ ᱜᱮᱭᱟ᱾ ᱮ ᱜᱚᱜᱚ ᱨᱟᱭᱵᱟᱨᱤ ᱛᱟᱠᱚ ᱦᱮᱡ ᱟᱠᱟᱱᱟᱭ ᱦᱚ ᱠᱩᱢᱟᱹᱝ ᱵᱟᱞᱟ᱾ ᱦᱟᱺᱰᱤ ᱴᱩᱠᱩᱡ ᱞᱟᱦᱤ ᱛᱟᱭ ᱜᱟᱫᱞᱮ ᱫᱤᱭᱟ ᱫᱤᱭᱟ ᱛᱟᱭ ᱦᱟᱹᱣᱠᱟᱹᱭ ᱧᱩ ᱧᱩ ᱠᱟᱱ ᱜᱷᱟᱹᱲᱤ ᱜᱷᱟᱹᱲᱤ᱾ ᱵᱚᱭᱦᱟ ᱢᱤᱥᱨᱟ ᱠᱚ, ᱦᱩᱭ ᱫᱟᱲᱮᱭᱟᱜᱼᱟ ᱨᱟᱹᱲ ᱱᱟᱥᱮᱭᱟᱜ ᱡᱩᱫᱟᱹᱜ ᱠᱟᱱᱟ, ᱢᱮᱱᱠᱷᱟᱱ ᱥᱮᱨᱮᱧ ᱫᱚ ᱚᱱᱟ ᱠᱟᱱ ᱜᱮᱭᱟ᱾ ᱦᱟᱺᱰᱤ ᱴᱩᱠᱩᱡ ᱞᱟᱦᱤ ᱛᱟᱭ ᱜᱟᱫᱞᱮ ᱫᱤᱭᱟ ᱫᱤᱭᱟ ᱛᱟᱭ ᱦᱟᱹᱣᱠᱟᱹᱭ ᱧᱩ ᱧᱩ ᱠᱟᱱ ᱜᱷᱟᱹᱲᱤ ᱜᱷᱟᱹᱲᱤ᱾ ᱟᱫᱚ ᱵᱚᱵᱤᱛᱟ ᱢᱮᱰᱟᱢ, ᱡᱟᱦᱟᱸ ᱛᱤᱥ ᱜᱮ ᱱᱚᱣᱟᱢ ᱧᱮᱞᱟ, ᱟᱞᱚᱢ ᱢᱮᱱᱟ ᱥᱮᱨᱮᱧ ᱮ ᱵᱟᱹᱲᱤᱡ ᱮᱫ ᱛᱤᱧᱟᱹ, ᱚᱱᱠᱟ ᱫᱚ ᱵᱟᱝ ᱠᱟᱱᱟ, ᱨᱟᱹᱥᱠᱟᱹ ᱨᱮᱭᱟᱜ ᱠᱟᱱᱟ᱾ ᱥᱚᱦᱨᱟᱭ ᱚᱠᱛᱮ ᱞᱮ ᱦᱮᱡ ᱠᱟᱱᱟ, ᱵᱟᱞᱟ ᱥᱟᱠᱟ ᱠᱟᱱᱛᱮ ᱦᱚᱲ ᱠᱚ ᱢᱤᱛᱟᱹᱧ ᱠᱟᱱᱟ, ᱛᱷᱚᱲᱟ ᱜᱟᱱ ᱥᱮᱨᱮᱧ ᱢᱮ᱾ ᱮ ᱜᱚᱜᱚ ᱨᱟᱭᱵᱟᱨᱤ ᱛᱟᱠᱚ ᱦᱮᱡ ᱟᱠᱟᱱᱟᱭ ᱦᱚ ᱠᱩᱢᱟᱹᱝ ᱵᱟᱞᱟ᱾ ᱦᱟᱺᱰᱤ ᱴᱩᱠᱩᱡ ᱞᱟᱦᱤ ᱛᱟᱭ ᱜᱟᱫᱞᱮ ᱫᱤᱭᱟ ᱰᱮᱸᱜᱟ ᱛᱟᱭ ᱦᱩᱠᱟᱹᱭ ᱧᱩ ᱧᱩ ᱠᱟᱱ ᱜᱷᱟᱹᱲᱤ ᱜᱷᱟᱹᱲᱤ᱾ ᱠᱟᱛᱷᱟ ᱨᱮ ᱯᱟᱥᱮᱡ ᱡᱩᱫᱟᱹ ᱦᱩᱭ ᱫᱟᱲᱮᱭᱟᱜᱼᱟ, ᱟᱞᱚᱯᱮ ᱢᱚᱱ ᱫᱩᱠᱷᱚᱜᱼᱟ, ᱢᱮᱱᱠᱷᱟᱱ ᱱᱚᱣᱟ ᱨᱮᱭᱟᱜ ᱯᱨᱚᱪᱟᱨ ᱚᱠᱟ ᱦᱩᱭ ᱟᱠᱟᱱᱟ ᱠᱩᱢᱟᱹᱝ ᱵᱟᱞᱟ, ᱱᱚᱣᱟ ᱫᱚ ᱠᱚᱢ ᱫᱚᱵᱚ ᱦᱩᱫᱤᱥ ᱫᱟᱲᱮᱭᱟᱜᱼᱟ᱾ ᱮᱱᱛᱮ ᱚᱱᱟ ᱤᱭᱟᱹ ᱛᱮᱜᱮ ᱟᱭᱢᱟ ᱥᱟᱵᱥᱠᱨᱟᱭᱵᱟᱨ, ᱟᱭᱢᱟ ᱞᱟᱭᱠᱤᱝ ᱦᱚᱲ, ᱦᱮᱸ, the number of liking people, the number of giving subscribers have increased because of this song. I have come back through this song, and Stephen Tudu has invited me to really come back to the portfolio where I stand today in YouTube. ᱚᱠᱟ ᱠᱚ ᱦᱚᱦᱚ ᱠᱟᱣᱫᱤᱧ, ᱤᱥᱤᱞᱤᱭᱮ ᱢᱮᱱᱮ ᱣᱟᱯᱟᱥ ᱟᱭᱟ᱾ इस दुनिया में, यूट्यूब की दुनिया में, इस चर्चित दुनिया में, जहाँ यूट्यूब का चैनल आज यथाशीघ्र आगे बढ़ते जा रहा है। मैं बहुत खुश हूँ, इसलिए मैं इंग्लिश में भी पझड़ करता हूँ, सगोई करता हूँ। Oh my dear, come here, dear, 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 ᱤᱧ ᱫᱚ ᱢᱤᱱᱟᱹᱧ ᱜᱮᱭᱟ ᱛᱟᱺᱜᱤ ᱨᱮ, ᱤᱧ ᱫᱚ ᱢᱤᱱᱟᱹᱧ ᱜᱮᱭᱟ ᱟᱢ ᱛᱟᱺᱜᱤ ᱨᱮ᱾ Oh my dear, come here, do not fear, I am here, let me share. La, la, la. ᱦᱟᱺᱰᱤ ᱴᱩᱠᱩᱡ ᱞᱟᱦᱤᱛᱟᱭ᱾ ᱡᱚᱛᱚᱧ ᱧᱮᱞ ᱫᱟ ᱱᱚᱰᱮ ᱠᱷᱚᱡ ᱤᱧ ᱫᱚ, ᱥᱮ? ᱦᱩᱠᱟᱹᱦᱤ ᱧᱩ ᱧᱩ ᱠᱟᱱ ᱜᱟᱹᱲᱤ, ᱦᱩᱠᱟᱹᱦᱤ ᱧᱩ ᱧᱩ ᱠᱟᱱ ᱜᱟᱹᱲᱤ ᱜᱟᱹᱲᱤ᱾ ᱚᱠᱟ ᱟᱹᱞᱤᱧ ᱞᱤᱧ ᱮᱠᱴᱤᱝ ᱠᱟᱱᱟ, ᱯᱨᱤᱛᱤ ᱥᱚᱨᱮᱱ ᱟᱨ ᱤᱧ ᱡᱚᱱ ᱡᱚᱱᱛᱩ ᱥᱚᱨᱮᱱ᱾ ᱱᱚᱣᱟ ᱥᱮᱨᱮᱧ ᱨᱮ ᱚᱠᱟ ᱛᱟᱦᱟᱞᱠᱟ ᱢᱟᱪᱟᱣ ᱠᱟᱱᱟ ᱛᱮᱦᱮᱧ ᱯᱷᱩᱞᱯᱟᱦᱟᱲᱤ ᱟᱛᱳ ᱨᱮ, ᱱᱚᱣᱟ ᱥᱮᱨᱮᱧ ᱤᱧ ᱟᱸᱡᱚᱢ ᱟᱠᱚ ᱠᱟᱱ, ᱨᱟᱹᱥᱠᱟᱹᱜ ᱠᱟᱱᱟ ᱠᱚ ᱦᱚᱲ, ᱟᱨ ᱨᱟᱹᱥᱠᱟᱹ ᱛᱮᱵᱚ ᱫᱚᱦᱚ ᱠᱚᱣᱟ᱾ ᱪᱮᱫᱟᱜ ᱛᱮ ᱫᱩᱠ ᱛᱟᱠᱞᱤᱯ, ᱫᱩᱠ ᱵᱤᱯᱚᱫ ᱫᱚ ᱡᱚᱛᱚ ᱦᱚᱲᱟᱜ ᱚᱲᱟᱜ ᱨᱮ ᱢᱮᱱᱟᱜᱼᱟ, ᱡᱚᱛᱚ ᱦᱚᱲᱟᱜ ᱚᱲᱟᱜ ᱨᱮ ᱢᱮᱱᱟᱜᱼᱟ᱾ ᱵᱟᱹᱦᱩ ᱡᱟᱶᱟᱭ ᱨᱮ ᱢᱮᱱᱟᱜᱼᱟ, ᱵᱟᱹᱦᱩ ᱟᱡ ᱦᱟᱱᱦᱟᱨ ᱛᱮᱫ ᱛᱩᱞᱩᱡ ᱵᱟᱭ ᱡᱩᱛᱩᱜᱼᱟ, ᱟᱨ ᱠᱚᱲᱟ ᱟᱡ ᱵᱟᱵᱟ ᱛᱩᱞᱩᱡ ᱵᱟᱭ ᱡᱩᱛᱩᱜᱼᱟ᱾ ᱦᱮᱸ, ᱟᱨ ᱵᱟᱹᱦᱩ ᱟᱨ ᱡᱟᱶᱟᱭ ᱛᱟᱹᱠᱤᱱ ᱚᱱᱟ ᱦᱚᱸ ᱵᱟᱹᱠᱤᱱ ᱡᱩᱛᱩᱜᱼᱟ᱾ ᱢᱮᱱᱠᱷᱟᱱ ᱛᱤᱨᱮ ᱱᱚᱝᱠᱟᱱ ᱥᱮᱨᱮᱧ ᱠᱚ ᱟᱸᱡᱚᱢᱟ, ᱟᱹᱰᱤ ᱨᱤᱞᱟᱹᱢᱟᱞᱟ ᱠᱚ, ᱦᱟᱭ ᱨᱮ, ᱦᱟᱭ ᱨᱮ ᱪᱟᱸᱫᱳ, ᱦᱟᱭ ᱨᱮ ᱪᱟᱸᱫᱳ, ᱟᱹᱞᱤᱧ ᱜᱮ ᱢᱤᱞᱟᱹᱣ ᱠᱟᱛᱮ ᱱᱚᱣᱟ ᱚᱲᱟᱜ ᱟᱹᱜᱩ ᱠᱟᱫᱮ᱾ ᱛᱤᱨᱮ ᱥᱮᱨᱮᱧ ᱠᱚ ᱟᱸᱡᱚᱢᱟ, ᱩᱱ ᱡᱚᱠᱷᱚᱡ ᱨᱟᱹᱥᱠᱟᱹ ᱠᱚ ᱟᱹᱭᱠᱟᱹᱣᱟ᱾ ᱟᱫᱚ ᱚᱱᱟ ᱛᱮᱜᱮ ᱱᱚᱣᱟ ᱫᱩᱱᱤᱭᱟᱹᱧ ᱦᱮᱡ ᱠᱟᱱᱟ, ᱥᱟᱱᱛᱟᱞ ᱥᱚᱢᱟᱡᱽ ᱨᱟᱠᱟᱵ ᱦᱩᱭᱩᱜ ᱛᱟᱵᱚᱱᱟ᱾ ᱟᱨ ᱥᱟᱱᱛᱟᱞ ᱥᱚᱢᱟᱡᱽ ᱨᱟᱠᱟᱵ ᱤᱭᱟᱹ ᱛᱮᱜᱮ ᱡᱟᱦᱟᱸ ᱛᱤᱱᱟᱹᱜ ᱫᱤᱞᱞᱤ, ᱠᱳᱞᱠᱟᱛᱟ ᱨᱮ ᱦᱚᱸᱧ ᱯᱟᱲᱦᱟᱣ ᱟᱠᱟᱱ ᱛᱟᱵᱚᱱᱟ, ᱨᱟᱹᱥᱠᱟᱹᱧ ᱟᱹᱭᱠᱟᱹᱣ ᱮᱫᱟ᱾ ᱛᱮᱦᱮᱧ ᱯᱷᱩᱞᱯᱟᱦᱟᱲᱤ ᱟᱛᱳ ᱨᱮ ᱤᱧᱟᱹᱜ ᱥᱮᱨᱮᱧ ᱚᱠᱟ ᱯᱮ ᱟᱸᱡᱚᱢ ᱮᱫᱟ, ᱨᱟᱹᱥᱠᱟᱹ ᱛᱮ, ᱡᱮᱢᱚᱱ ᱛᱤᱱᱟᱹᱜ ᱦᱚᱲᱟᱜ ᱢᱳᱵᱟᱭᱤᱞ ᱨᱮ ᱛᱮᱦᱮᱧ ᱞᱮ ᱥᱩᱴᱤᱝ ᱮᱫ ᱠᱟᱱ ᱚᱠᱟᱴᱟᱜ ᱟᱥᱚᱞ ᱥᱮᱨᱮᱧ ᱠᱟᱱᱟ, ᱦᱟᱭ ᱨᱮ ᱫᱟᱫᱟᱭᱟ, ᱪᱮᱫ ᱤᱧ ᱢᱮᱱᱟᱭᱟ, ᱵᱷᱤᱛᱨᱤ ᱨᱮ ᱪᱮᱫ ᱪᱚ ᱢᱮᱱᱟᱜ, ᱚᱠᱚᱭ ᱵᱟᱰᱟᱭᱟ᱾ ᱚᱱᱟ ᱫᱩᱨᱩᱢ ᱫᱟᱜ ᱥᱮᱨᱮᱧ ᱠᱟᱱ ᱛᱟᱵᱚᱱᱟ᱾ ᱟᱫᱚ ᱛᱮᱦᱮᱧ ᱱᱚᱣᱟ ᱨᱮᱠᱚᱨᱰ ᱞᱟᱹᱜᱤᱫ ᱞᱮ, ᱟᱨ ᱟᱹᱰᱤ ᱵᱮᱥ ᱛᱮᱜᱮ ᱥᱩᱴᱤᱝ ᱦᱩᱭᱩᱜᱼᱟ᱾ ᱡᱚᱛᱚ ᱦᱚᱲ ᱴᱷᱮᱱ ᱤᱧ ᱱᱮᱦᱚᱨᱚᱜᱼᱟ, ᱢᱚᱡᱽ ᱛᱮ ᱡᱮᱢᱚᱱ ᱱᱚᱣᱟ ᱥᱩᱴᱤᱝ ᱠᱚ ᱧᱮᱞ ᱯᱩᱨᱟᱹᱣᱟ᱾ ᱟᱫᱚ ᱚᱱᱟ ᱤᱭᱟᱹ ᱛᱮᱜᱮ ᱡᱚᱛᱚ ᱦᱚᱲ ᱴᱷᱮᱱ ᱱᱚᱣᱟ ᱱᱮᱦᱚᱨᱟᱱ ᱛᱮ ᱱᱚᱣᱟᱧ ᱢᱩᱪᱟᱹᱫ ᱮᱫ ᱛᱟᱵᱚᱱᱟ ᱛᱮᱦᱮᱧᱟᱜ ᱱᱚᱣᱟ ᱟᱠᱷᱲᱟ ᱫᱚ᱾